ᱜᱚᱥᱟᱭᱜᱟᱸᱣ ᱵᱟᱨ ᱮᱥᱳᱥᱤᱭᱮᱥᱚᱱ ᱚᱯᱷᱤᱥ ᱜᱮ ᱦᱟᱺᱰᱤ ᱯᱟᱹᱣᱨᱟᱹ ᱨᱮᱭᱟᱜ ᱟᱰᱰᱟ᱾ ᱠᱳᱨᱴ ᱨᱮᱱ ᱠᱟᱹᱢᱤᱭᱟᱹ ᱠᱚ ᱦᱚᱛᱮᱛᱮ ᱢᱤᱫ ᱥᱟᱱᱛᱟᱲ ᱠᱚᱲᱟᱭ ᱫᱟᱞ ᱛᱚᱞ ᱦᱚᱪᱚ ᱟᱠᱟᱱᱟ᱾ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱜᱚᱥᱟᱭᱜᱟᱸᱣ ᱥᱟᱵ ᱰᱤᱵᱷᱤᱥᱚᱱᱟᱞ ᱡᱩᱰᱤᱥᱤᱭᱟᱞ ᱥᱩᱨ ᱨᱮ ᱢᱮᱱᱟᱜ ᱮᱰᱵᱷᱳᱠᱮᱴ ᱠᱚᱣᱟᱜ ᱵᱟᱨ ᱮᱥᱳᱥᱤᱭᱮᱥᱚᱱ ᱨᱮ ᱟᱹᱰᱤ ᱵᱟᱹᱲᱤᱡ ᱜᱷᱚᱴᱚᱱᱟ ᱜᱷᱚᱴᱟᱣ ᱟᱠᱟᱱᱟ᱾ ᱮᱥᱳᱥᱤᱭᱮᱥᱚᱱ ᱨᱮᱭᱟᱜ ᱚᱯᱷᱤᱥ ᱚᱲᱟᱜ ᱨᱮ ᱢᱤᱫ ᱥᱟᱱᱛᱟᱲ ᱠᱚᱲᱟ ᱠᱚ ᱫᱟᱞ ᱛᱚᱞ ᱟᱠᱟᱫᱮᱭᱟ᱾ ᱜᱚᱥᱟᱭᱜᱟᱸᱣ ᱥᱟᱵ ᱰᱤᱵᱷᱤᱥᱚᱱ ᱨᱮᱭᱟᱜ ᱠᱚᱪᱩᱜᱟᱸᱣ ᱛᱷᱟᱱᱟ ᱞᱟᱛᱟᱨ ᱨᱮ ᱢᱮᱱᱟᱜ ᱰᱮᱢᱰᱮᱢᱟ ᱟᱛᱳ ᱨᱮᱱ ᱯᱚᱨᱚᱢᱮᱥᱣᱚᱨ ᱦᱟᱸᱥᱫᱟ ᱠᱟᱥᱴ ᱥᱟᱨᱴᱤᱯᱷᱤᱠᱮᱴ ᱞᱟᱹᱜᱤᱫ ᱛᱮ ᱩᱠᱤᱞ ᱫᱟᱨᱟᱭ ᱛᱮ ᱮᱯᱷᱤᱰᱮᱵᱷᱤᱴ ᱨᱮᱭᱟᱜ ᱮ ᱫᱚᱨᱠᱷᱟᱥᱛᱚ ᱞᱮᱫᱟ᱾ ᱚᱱᱟ ᱮᱯᱷᱤᱰᱮᱵᱷᱤᱴ ᱟᱹᱜᱩᱭ ᱞᱟᱹᱜᱤᱫ ᱜᱮ ᱩᱱᱤ ᱫᱚ ᱵᱟᱨ ᱮᱥᱳᱥᱤᱭᱮᱥᱚᱱ ᱚᱯᱷᱤᱥ ᱮ ᱥᱮᱴᱮᱨ ᱞᱮᱱᱟ᱾ ᱤᱱᱟᱹ ᱚᱠᱛᱚ ᱨᱮ ᱵᱟᱨ ᱮᱥᱳᱥᱤᱭᱮᱥᱚᱱ ᱨᱮᱱ ᱱᱳᱴᱟᱨᱤ ᱚᱯᱷᱤᱥᱟᱨ ᱥᱟᱶᱛᱮ ᱟᱡᱨᱮᱱ ᱥᱟᱶᱛᱮᱱ ᱦᱚᱲ ᱯᱚᱨᱚᱢᱮᱥᱣᱚᱨ ᱠᱤᱱ ᱫᱟᱞ ᱛᱚᱞ ᱟᱠᱟᱫᱮᱭᱟ᱾ ᱪᱚᱞᱚ ᱮᱱᱠᱷᱟᱱ ᱚᱱᱟ ᱜᱷᱚᱴᱚᱱᱟ ᱞᱟᱹᱭᱛᱮ ᱥᱤᱵᱞᱟᱞ ᱴᱩᱰᱩᱣᱟᱜ ᱨᱤᱯᱳᱨᱴ ᱵᱚᱱ ᱧᱮᱞ ᱞᱮᱜᱮ᱾ শিল্পীজনৰ কি নাম? এটা হ'ল কিবা বৰ্মন আছিলে আৰু এটা হ'ল কিবা মছাৰী আছিলে, নামটো পাহৰি গৈছোঁ, দুজন নাম। কেইটামান টাইম তেতিয়া কেতিয়া হৈছিল? মই তেতিয়া 4টামান মানত গৈছিলোঁ। পিছত এফিডেভিট কৰোঁতে আৰু উকিলৰ লগত কথা কওঁতে অলপ পলম হ'ল। পিছত মানে সি কৰি দিছে, মানে কৰাৰ পিছত এনেকুৱা মোক ৰখালে 1.5 ঘণ্টা, 2 ঘণ্টামান, 5টা, 5:30টা বাজিলে আৰু। এইটো। ᱦᱚᱞᱟ ᱯᱨᱚᱢᱮᱥᱣᱚᱨ ᱦᱟᱸᱥᱫᱟ ᱰᱮᱢᱰᱮᱢᱟ ᱠᱚᱪᱩᱜᱟᱸᱣ ᱠᱷᱚᱱ ᱢᱤᱫᱴᱮᱡ ᱠᱚᱲᱟ ᱱᱚᱰᱮ ᱦᱮᱡ ᱞᱮᱱᱟ᱾ ᱟᱱᱩᱢᱟᱱᱤᱠ 4 ᱵᱟᱡᱮ, 4:30 ᱵᱟᱡᱟᱱ ᱚᱠᱛᱮ ᱩᱱᱤ ᱫᱚ ᱠᱟᱥᱴ ᱥᱟᱨᱴᱤᱯᱷᱤᱠᱮᱴ ᱛᱷᱚᱲᱟ ᱵᱷᱩᱞ ᱛᱟᱦᱮᱸ ᱠᱟᱱ ᱛᱟᱭᱟ, ᱚᱱᱟ ᱧᱩᱛᱩᱢ ᱛᱮ ᱮᱯᱷᱤᱰᱮᱵᱷᱤᱴ ᱱᱚᱰᱮ ᱦᱮᱡ ᱞᱮᱱᱟ ᱵᱟᱨ ᱮᱥᱳᱥᱤᱭᱮᱥᱚᱱ ᱱᱚᱰᱮ ᱳᱯᱤ ᱜᱚᱥᱟᱭᱜᱟᱸᱣ ᱨᱮ᱾ ᱛᱚ ᱤᱱᱟᱹ ᱚᱠᱛᱮ ᱨᱮᱜᱮ ᱠᱟᱥᱴ ᱥᱟᱨᱴᱤᱯᱷᱤᱠᱮᱴ ᱮᱯᱷᱤᱰᱮᱵᱷᱤᱴ ᱞᱟᱹᱜᱤᱫ ᱚᱱᱟ ᱚᱯᱷᱤᱥᱤᱭᱟᱞ ᱠᱟᱹᱢᱤ ᱫᱚ ᱦᱩᱭᱱᱟ, ᱢᱮᱱᱠᱷᱟᱱ ᱱᱳᱴᱟᱨᱤ ᱚᱠᱛᱮ ᱨᱮ ᱚᱠᱚᱭ ᱫᱚ ᱱᱳᱴᱟᱨᱤ ᱨᱮ ᱮᱱᱴᱨᱤᱭᱮᱫ ᱠᱟᱱ ᱵᱤᱵᱷᱤᱥᱚᱱ ᱵᱨᱚᱢᱚᱱ ᱟᱨ ᱦᱤᱨᱚᱢᱵᱚ ᱵᱚᱥᱩᱢᱚᱛᱟᱨᱤ, ᱩᱱᱠᱤᱱ ᱫᱚ ᱛᱷᱚᱲᱟ ᱠᱤᱱ ᱫᱮᱨᱤ ᱠᱮᱫᱮᱭᱟ᱾ 1-1.5 ᱜᱷᱚᱱᱴᱟ ᱜᱟᱱ ᱫᱮᱨᱤ ᱠᱟᱛᱮᱫ ᱟᱨᱦᱚᱸ ᱨᱩᱣᱟᱹᱲ ᱪᱟᱞᱟᱣ ᱮᱱᱟ᱾ ᱨᱩᱣᱟᱹᱲ ᱪᱟᱞᱟᱜ ᱚᱠᱛᱮ ᱨᱮ ᱩᱱᱠᱤᱱ ᱫᱚ ᱦᱟᱺᱰᱤ ᱧᱩ ᱚᱵᱚᱥᱛᱷᱟ ᱨᱮ ᱱᱚᱰᱮ ᱧᱟᱢ ᱠᱮᱫ ᱠᱤᱱᱟᱹ᱾ ᱟᱨ ᱤᱱᱟᱹ ᱚᱠᱛᱮ ᱨᱮ ᱠᱤᱱ ᱢᱮᱛᱟ ᱫᱮᱭᱟ, "ᱥᱤᱠᱨᱮᱴ ᱵᱟᱢ ᱟᱹᱜᱩ ᱫᱟᱲᱮᱭᱟᱜ ᱞᱤᱧᱟ?" ᱟᱫᱚ ᱩᱱᱤ ᱚᱱᱟ ᱨᱚᱲ ᱨᱩᱣᱟᱹᱲ ᱠᱮᱫᱟᱭ, "ᱤᱧ ᱫᱚ ᱥᱤᱠᱨᱮᱴ ᱟᱹᱜᱩ ᱞᱟᱹᱜᱤᱫ ᱫᱚ ᱵᱟᱹᱧ ᱦᱮᱡ ᱠᱟᱱᱟ, ᱤᱧᱟᱹᱜ ᱰᱚᱠᱩᱢᱮᱱᱴ ᱮᱢ ᱠᱟᱹᱛᱤᱧ ᱵᱮᱱ᱾" ᱤᱱᱟᱹ ᱚᱠᱛᱮ ᱨᱮ ᱚᱯᱷᱤᱥ ᱨᱮᱜᱮ, ᱵᱟᱨ ᱮᱥᱳᱥᱤᱭᱮᱥᱚᱱ ᱵᱷᱤᱛᱨᱤ ᱨᱮ ᱚᱯᱷᱤᱥ ᱨᱮᱜᱮ ᱟᱭᱢᱟ ᱛᱚᱨᱠᱚ ᱵᱤᱛᱚᱨᱠᱚ ᱦᱩᱭᱱᱟ᱾ ᱤᱱᱟᱹ ᱚᱠᱛᱮ ᱨᱮᱜᱮ ᱟᱭᱢᱟ ᱜᱟᱹᱞᱤ ᱜᱟᱞᱟᱡᱽ ᱠᱚ ᱦᱩᱭᱱᱟ᱾ ᱟᱨ ᱵᱤᱵᱷᱤᱥᱚᱱ ᱵᱚᱨᱢᱚᱱ ᱦᱚᱸ ᱟᱭᱢᱟ ᱩᱱᱤ ᱪᱮᱛᱟᱱ ᱨᱮ ᱟᱭᱢᱟ ᱵᱟᱹᱲᱤᱡ ᱵᱮᱵᱚᱦᱟᱨᱮ ᱵᱮᱵᱚᱦᱟᱨ ᱠᱮᱫᱟ᱾ ᱤᱱᱟᱹ ᱚᱠᱛᱮ ᱨᱮᱜᱮ ᱡᱚᱢ ᱟᱠᱟᱫ, ᱧᱩ ᱟᱠᱟᱫ ᱦᱟᱺᱰᱤ ᱵᱳᱛᱚᱞ ᱛᱮ ᱪᱟᱯᱟᱫ ᱦᱚᱪᱚᱭᱮᱱᱟ ᱩᱱᱤ ᱯᱚᱨᱢᱮᱥᱣᱚᱨ ᱦᱟᱸᱥᱫᱟ ᱠᱚᱲᱟ ᱫᱚ᱾ ᱤᱱᱟᱹ ᱚᱠᱛᱮ ᱨᱮ ᱚᱱᱟ ᱵᱳᱛᱚᱞ ᱛᱮ ᱵᱟᱭ ᱡᱚᱥ ᱞᱮᱱᱠᱷᱟᱡ ᱟᱨᱦᱚᱸ ᱚᱱᱟ ᱵᱟᱹᱴᱤ ᱛᱟᱦᱮᱸ ᱠᱟᱱᱟ, ᱡᱤᱞ ᱵᱟᱹᱴᱤ ᱛᱟᱦᱮᱸ ᱠᱟᱱᱟ, ᱚᱱᱟᱛᱮ ᱠᱚᱲᱟᱢ ᱨᱮ ᱪᱟᱯᱟᱫ ᱠᱮᱫᱮᱭᱟ, ᱚᱱᱟ ᱫᱚ ᱡᱚᱥ ᱱᱟᱭ᱾ ᱟᱨ ᱤᱱᱟᱹ ᱚᱠᱛᱮ ᱨᱮᱜᱮ ᱟᱭᱢᱟ ᱞᱮᱠᱟᱱᱟᱜ ᱵᱷᱟᱥᱟ ᱠᱤᱱ ᱵᱮᱵᱚᱦᱟᱨ ᱠᱮᱫᱟ᱾ ᱟᱨ ᱤᱱᱟᱹ ᱚᱠᱛᱮ ᱨᱮ ᱚᱱᱟ ᱨᱮ ᱵᱟᱹᱠᱤᱱ ᱥᱮᱴᱤᱥᱯᱷᱮᱠᱥᱚᱱ ᱞᱮᱱᱛᱮ ᱦᱮᱨᱚᱢᱵᱚ ᱵᱚᱥᱟ ᱢᱟᱛᱟᱨᱤ ᱫᱚ ᱚᱯᱚᱨ ᱤᱧᱪᱤ ᱪᱮᱭᱟᱨ ᱪᱮᱛᱟᱱ ᱨᱮ ᱪᱟᱞᱟᱣ ᱠᱟᱛᱮ ᱟᱨᱚ ᱦᱚᱴᱚᱜ ᱮ ᱛᱚᱦᱚᱵ ᱠᱮᱫᱮᱭᱟ ᱟᱨ ᱛᱷᱚᱲᱟ ᱜᱟᱱ ᱜᱷᱟᱥᱟ ᱜᱷᱩᱥᱤ ᱦᱩᱭᱱᱟ᱾ ᱤᱱᱟᱹ ᱛᱟᱭᱚᱢ ᱜᱮ ᱩᱱᱤ ᱠᱚᱲᱟᱭ ᱩᱯᱟᱹᱭᱦᱤᱱ ᱠᱟᱛᱮᱫ ᱟᱞᱮᱭᱟᱜ ᱠᱷᱚᱵᱚᱨᱮ ᱦᱟᱛᱟᱣ ᱠᱮᱫᱟ, ᱟᱞᱮ ᱯᱷᱳᱱᱟᱫ ᱞᱮᱭᱟ ᱟᱨ ᱤᱱᱟᱹ ᱫᱚ ᱟᱞᱮ ᱥᱚᱸᱜᱮ ᱥᱚᱸᱜᱮ ᱛᱮ ᱱᱚᱰᱮ ᱞᱮ ᱦᱮᱡ ᱮᱱᱟ᱾ ᱟᱨ ᱩᱱᱤ ᱞᱮ ᱜᱟᱞᱢᱟᱨᱟᱣ ᱵᱟᱲᱟ ᱠᱮᱫᱮᱭᱟ ᱥᱮ ᱠᱩᱞᱤ ᱵᱟᱲᱟ ᱠᱮᱫᱮᱭᱟᱞᱮ ᱪᱮᱫ ᱠᱟᱱᱟ ᱟᱥᱚᱞ ᱵᱤᱥᱚᱭ ᱫᱚ, ᱚᱱᱟᱜᱮ ᱴᱷᱤᱠ ᱚᱱᱠᱟ ᱜᱮ ᱞᱟᱹᱭᱟᱫ ᱞᱮᱭᱟ᱾ ᱞᱟᱹᱭ ᱠᱟᱛᱮ ᱩᱱᱤ ᱫᱚ ᱯᱚᱨᱢᱮᱥᱚᱨ ᱦᱟᱸᱥᱫᱟ ᱠᱚᱲᱟ ᱫᱚ ᱜᱚᱥᱟᱭᱜᱟᱸᱣ ᱛᱷᱟᱱᱟ ᱨᱮ ᱮᱡᱟᱦᱟᱨᱮ ᱫᱟᱹᱠᱷᱤᱞ ᱠᱟᱜᱼᱟ ᱦᱚᱞᱟ ᱧᱩᱦᱩᱢ ᱵᱷᱤᱛᱨᱤ ᱨᱮᱜᱮ᱾ ᱱᱤᱛᱚᱜ ᱟᱯᱮ ᱪᱮᱫ ᱞᱮᱠᱟᱱᱟᱜ ᱥᱟᱹᱡᱟᱹᱭ ᱯᱮ ᱠᱷᱚᱡᱚᱜ ᱠᱟᱱᱟ? ᱟᱞᱮ ᱫᱚ ᱱᱚᱣᱟ ᱜᱮ ᱥᱟᱹᱡᱟᱹᱭ ᱞᱮ ᱠᱷᱚᱡᱚᱜ ᱠᱟᱱᱟ, ᱠᱟᱨᱚᱱ ᱟᱭᱢᱟ ᱟᱵᱚ ᱦᱚᱲ ᱚᱱᱟ ᱜᱚᱥᱟᱭᱜᱟᱸᱣ ᱥᱟᱵ ᱰᱤᱵᱷᱤᱥᱚᱱ ᱨᱮ ᱟᱭᱢᱟ ᱞᱮᱠᱟᱱ ᱚᱞᱚᱜ ᱯᱟᱲᱦᱟᱜ ᱵᱟᱝ ᱠᱟᱱ ᱦᱚᱲ ᱠᱚ ᱦᱤᱡᱩᱜᱚᱜ ᱠᱟᱱᱟ ᱱᱚᱰᱮ, ᱟᱨ ᱩᱱᱠᱩ ᱚᱱᱟ ᱩᱠᱤᱞ ᱟᱥᱨᱟᱭ ᱱᱤᱭᱮ ᱛᱮᱠᱚ ᱦᱤᱡᱩᱜ ᱠᱟᱱᱟ᱾ ᱢᱮᱱᱠᱷᱟᱱ ᱦᱚᱞᱟ ᱚᱠᱟᱴᱟᱜ ᱵᱮᱵᱚᱦᱟᱨ ᱧᱮᱞᱮᱱ ᱩᱠᱤᱞᱟᱜ ᱵᱟᱨ ᱮᱥᱳᱥᱤᱭᱮᱥᱚᱱ ᱵᱷᱤᱛᱨᱤ ᱨᱮ, ᱩᱠᱤᱞ ᱦᱚᱸ ᱵᱟᱨ ᱮᱥᱳᱥᱤᱭᱮᱥᱚᱱ ᱚᱯᱷᱤᱥ ᱵᱷᱤᱛᱨᱤ ᱨᱮᱜᱮ ᱦᱟᱺᱰᱤ ᱠᱚ ᱧᱩᱭᱮᱫᱟ ᱟᱨ ᱟᱭᱢᱟ ᱞᱮᱠᱟᱱᱟᱜ ᱵᱟᱹᱲᱤᱡ ᱵᱮᱵᱚᱦᱟᱨ ᱪᱟᱞᱟᱜ ᱠᱟᱱᱟ᱾ ᱚᱱᱟᱛᱮ ᱟᱞᱮ ᱱᱤᱭᱟᱹ ᱜᱮ ᱥᱟᱶᱛᱟ ᱠᱷᱚᱱ ᱞᱮ ᱢᱮᱱᱮᱫ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱷᱚᱱ ᱱᱚᱣᱟ ᱜᱮᱞᱮ ᱢᱮᱱ ᱦᱚᱪᱚᱭᱮᱫ ᱠᱟᱱᱟ, ᱩᱱᱠᱤᱱ ᱚᱠᱚᱭ ᱵᱤᱵᱷᱤᱥᱚᱱ ᱵᱨᱚᱦᱢᱚᱱ ᱟᱨ ᱦᱮᱨᱚᱢᱵᱚ ᱵᱚᱥᱟ ᱢᱟᱛᱟᱨᱤ ᱫᱚ ᱩᱪᱤᱛ ᱥᱟᱥᱛᱤ ᱧᱟᱢ ᱡᱚᱲᱟ, ᱵᱟᱝᱠᱷᱟᱱ ᱟᱵᱚᱣᱟᱜ ᱚᱠᱟᱴᱟᱜ ᱱᱤᱨᱟᱯᱚᱛᱛᱟ ᱵᱚᱱ ᱢᱮᱱᱮᱫ ᱠᱟᱱ, ᱚᱠᱟᱴᱟᱜ ᱟᱵᱚᱣᱟᱜ ᱟᱥᱨᱚᱭ ᱵᱚᱱ ᱢᱮᱱᱮᱫ ᱠᱟᱱ ᱩᱠᱤᱞ ᱠᱚ ᱴᱷᱮᱡ, ᱚᱱᱟ ᱫᱚ ᱵᱟᱵᱚᱱ ᱧᱟᱢ ᱫᱟᱲᱮᱭᱟᱜ ᱠᱟᱱᱟ᱾ ᱚᱱᱟ ᱛᱮᱜᱮ ᱥᱟᱶᱛᱟᱭ ᱢᱮᱱᱮᱫ ᱠᱟᱱᱟ ᱡᱮᱢᱚᱱ ᱩᱱᱠᱤᱱ ᱟᱹᱰᱤ ᱩᱥᱟᱹᱨᱟ ᱮᱨᱮᱥᱴ ᱠᱟᱛᱮᱫ ᱩᱪᱤᱛ ᱥᱟᱥᱛᱤ ᱡᱮᱢᱚᱱ ᱠᱤᱱ ᱯᱨᱚᱫᱟᱱ ᱠᱤᱱ ᱧᱟᱢ᱾ ᱡᱩᱫᱤ 24 ᱜᱷᱚᱱᱴᱟ ᱵᱷᱤᱛᱨᱤ ᱨᱮ ᱱᱩᱠᱤᱱ ᱵᱟᱠᱚ ᱮᱨᱮᱥᱴ ᱞᱮᱠᱤᱱ ᱠᱷᱟᱱ, ᱟᱨ ᱥᱟᱶᱛᱟ ᱱᱤᱭᱟᱹ ᱜᱮᱞᱮ ᱢᱮᱱᱮᱫ ᱠᱟᱱᱟ, ᱱᱚᱣᱟ ᱫᱷᱚᱨᱱᱟ ᱠᱟᱨᱡᱚᱥᱩᱪᱤ ᱱᱚᱰᱮ ᱜᱮᱞᱮ ᱫᱩᱲᱩᱵᱟ ᱯᱨᱚᱛᱤᱵᱟᱫ ᱞᱟᱹᱜᱤᱫ, ᱠᱟᱨᱚᱱ ᱩᱱᱠᱤᱱ ᱟᱹᱰᱤ ᱵᱟᱹᱲᱤᱡ ᱠᱤᱱ ᱠᱟᱹᱢᱤ ᱟᱠᱟᱫᱼᱟ ᱟᱵᱚ ᱦᱚᱲ ᱪᱮᱛᱟᱱ ᱨᱮ᱾ ᱥᱳᱱᱟ ᱢᱮᱰᱮᱞ ᱡᱤᱛᱠᱟᱹᱨ ᱫᱚ ᱞᱮᱛᱟᱲ ᱠᱟᱱᱟ᱾ ᱦᱚᱞᱟ ᱦᱚᱸ ᱯᱮ ᱯᱮ ᱜᱚᱴᱟᱝ ᱥᱳᱱᱟ ᱯᱚᱫᱚᱠ ᱮ ᱦᱟᱢᱮᱴ ᱟᱠᱟᱫᱟ ᱵᱷᱟᱨᱚᱛ᱾ ᱛᱮᱦᱮᱧ ᱟᱨᱦᱚᱸ ᱵᱟᱵᱟᱨ ᱜᱚᱴᱟᱝ ᱥᱳᱱᱟ ᱢᱮᱰᱮᱞ ᱵᱷᱟᱨᱚᱛᱟᱜ ᱡᱷᱚᱞᱟ ᱨᱮ᱾ ᱵᱟᱱᱟᱨ ᱥᱤᱨᱯᱟᱹ ᱜᱮ ᱵᱚᱠᱥᱤᱝ ᱠᱷᱚᱱᱟᱜ᱾ ᱛᱮᱦᱮᱧ ᱥᱳᱱᱟ ᱠᱤᱱ ᱡᱤᱛᱠᱟᱹᱨ ᱮᱱᱟ ᱱᱤᱛᱩ ᱟᱨ ᱚᱢᱤᱛ ᱯᱟᱝᱜᱟᱞ᱾ ᱠᱚᱢᱚᱱᱣᱮᱞᱛᱷ ᱜᱮᱢᱥ ᱨᱮ ᱵᱷᱟᱨᱚᱛ ᱫᱚ 16 ᱜᱚᱴᱟᱝ ᱥᱳᱱᱟ, 12 ᱜᱚᱴᱟᱝ ᱨᱩᱯᱟᱹ, 19 ᱜᱚᱴᱟᱝ ᱵᱨᱳᱧᱡᱽ ᱦᱟᱢᱮᱴ ᱠᱟᱛᱮ ᱢᱚᱬᱮ ᱱᱟᱢᱵᱟᱨ ᱨᱮ ᱢᱮᱱᱟᱭᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ, ᱩᱯᱚᱨᱟᱥᱴᱨᱚᱯᱚᱛᱤ ᱮᱢ ᱵᱷᱮᱝᱠᱟᱭᱟ ᱱᱟᱭᱰᱩ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱚᱢᱚᱱᱣᱮᱞᱛᱷ ᱜᱮᱢᱥ ᱨᱮ ᱦᱚᱞᱟ ᱨᱮᱱ ᱥᱳᱱᱟ ᱡᱤᱛᱠᱟᱹᱨᱤᱭᱟᱹ ᱠᱚ ᱥᱟᱠᱠᱷᱤ ᱢᱟᱞᱤᱠ, ᱵᱚᱡᱽᱨᱚᱝ ᱯᱩᱱᱤᱭᱟ ᱟᱨ ᱫᱤᱯᱚᱠ ᱯᱩᱱᱤᱭᱟ ᱠᱚ ᱥᱟᱨᱦᱟᱣ ᱟᱠᱟᱫ ᱠᱚᱣᱟ᱾ ᱨᱟᱥᱴᱨᱚᱯᱚᱛᱤ ᱫᱨᱚᱯᱚᱫᱤ ᱢᱩᱨᱢᱩ ᱴᱩᱭᱤᱴ ᱛᱟᱞᱟᱛᱮᱭ ᱞᱟᱹᱭ ᱥᱚᱫᱚᱨ ᱟᱠᱟᱫᱟ, ᱥᱟᱠᱠᱷᱤ ᱡᱮᱞᱮᱠᱟ ᱵᱷᱟᱵᱽᱛᱮ ᱟᱭᱢᱟ ᱛᱚᱦᱚᱫ ᱦᱟᱲᱟᱜ ᱴᱷᱮᱞᱟᱣ ᱥᱟᱦᱟ ᱠᱟᱛᱮ ᱱᱚᱣᱟ ᱥᱳᱱᱟ ᱡᱤᱛᱠᱟᱹᱨ ᱨᱮ ᱧᱩᱛᱩᱢ ᱮ ᱟᱹᱢᱨᱟᱹᱣ ᱠᱮᱫᱟ, ᱚᱱᱟᱛᱮ ᱱᱟᱣᱟ ᱡᱩᱣᱟᱹᱱ ᱠᱚ ᱵᱤᱥᱮᱥ ᱠᱟᱭᱛᱮ ᱛᱤᱨᱞᱟᱹ ᱦᱚᱯᱚᱱ ᱠᱚ ᱥᱟᱢᱟᱝ ᱨᱮ ᱩᱫᱽᱜᱟᱹᱣᱤᱭᱟᱹ ᱞᱮᱠᱟᱛᱮᱭ ᱛᱟᱦᱮᱱᱟ᱾ ᱵᱚᱡᱽᱨᱚᱝ ᱟᱨ ᱫᱤᱯᱚᱠ ᱠᱷᱟᱹᱛᱤᱨ ᱦᱚᱸ ᱫᱤᱥᱚᱢ ᱡᱟᱠᱟᱛ ᱜᱮ ᱜᱚᱨᱚᱵ ᱠᱚ ᱟᱴᱠᱟᱨ ᱮᱫᱟ ᱢᱮᱱᱛᱮ ᱩᱱᱤ ᱫᱚᱭ ᱞᱟᱹᱭ ᱛᱚᱨᱟᱣ ᱠᱟᱫᱟ᱾ ᱪᱚᱞᱚ ᱮᱱᱠᱷᱟᱱ ᱥᱟᱠᱠᱷᱤ ᱢᱟᱞᱤᱠ ᱚᱠᱟ ᱞᱮᱠᱟ ᱵᱷᱟᱵᱽᱛᱮ ᱡᱤᱛᱠᱟᱹᱨ ᱮᱱᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ प्रहार करने होंगे। चलिए, ऑफेंस और डिफेंस दोनों करने के लिए अब 3 मिनट बाकी हैं। सवाल यह है कि साक्षी कितनी जल्दी वापसी करेंगी या एना गोंजालेस इसी मुद्रा में और पॉइंट बटोरेंगी। मेडल कंफर्म है, पर हमारी आशा, हमारी प्रार्थना गोल्ड के लिए है। ये बात सिद्ध कर दिया, पिन कर दिया। मुबारक साक्षी, बहुत बहुत मुबारक। बनाया, डेंजर पोजीशन में नहीं गिराई, टेक डाउन किया और फिर उसके बाद डेंजर किया। ये चालाकी होती है। अगर डेंजर गिराती तो 4 अंक वैसे मिलते। टेक डाउन किया, 2 अंक लेना साक्षी को पता था, पूरी जान झोंक दी कि 4-4 बराबर जब ही होंगे, जब पीठ